ᱛᱤᱦᱤᱧ ᱚᱠᱟᱴᱟᱜ ᱯᱷᱨᱮᱥᱟᱨᱥ ᱢᱤᱴ, ᱯᱩᱱ ᱫᱷᱟᱣ ᱯᱷᱨᱮᱥᱟᱨᱥ ᱢᱤᱴ ᱠᱟᱢ ᱠᱮᱨᱤᱭᱟᱨ ᱠᱟᱣᱩᱱᱥᱮᱞᱤᱝ ᱯᱨᱳᱜᱨᱟᱢ ᱚᱠᱟᱴᱟᱜ ᱦᱩᱭᱮᱱ ᱱᱚᱣᱟ ᱦᱟᱨᱟᱯᱩᱛᱟᱹ ᱥᱚᱫᱵᱷᱟᱵᱚᱱᱟ ᱢᱚᱱᱰᱚᱯ ᱨᱮ, ᱟᱨ ᱛᱮᱦᱮᱧᱟᱜ ᱱᱚᱣᱟ ᱫᱤᱱ ᱨᱮᱫᱚ ᱛᱤᱱᱟᱹᱜ ᱫᱚ ᱠᱚᱞᱮᱡᱽ ᱨᱮᱠᱚ ᱯᱟᱲᱦᱟᱜ ᱠᱟᱱ ᱯᱟᱹᱴᱷᱩᱣᱟᱹ ᱠᱩᱲᱤ ᱠᱚᱲᱟ ᱠᱚ, ᱵᱤᱥᱮᱥ ᱠᱟᱭᱛᱮ ᱯᱷᱨᱮᱥᱟᱨᱥ ᱠᱚ, ᱩᱱᱠᱩ ᱞᱟᱹᱜᱤᱫ ᱛᱮ ᱟᱹᱰᱤ ᱵᱩᱜᱤ ᱜᱟᱯᱟᱞᱢᱟᱨᱟᱣ ᱠᱚ ᱦᱩᱭᱮᱱᱟ᱾ ᱟᱨ ᱱᱚᱣᱟ ᱜᱟᱯᱟᱞᱢᱟᱨᱟᱣ ᱨᱮ ᱵᱤᱢᱚᱞ ᱦᱮᱢᱵᱨᱚᱢ, ᱚᱠᱚᱭᱴᱟᱜ ᱫᱚ ᱟᱥᱩ ᱨᱮᱱ ᱮᱰᱵᱷᱟᱭᱡᱟᱨ ᱠᱟᱱᱟᱭ, ᱩᱱᱤ ᱱᱮᱣᱛᱟᱭ ᱛᱟᱦᱮᱸ ᱠᱟᱱᱟ᱾ ᱟᱨ ᱱᱩᱭ ᱢᱚᱦᱟᱥᱚᱭ ᱟᱨ ᱥᱟᱨᱮᱡ ᱡᱚᱛᱚ ᱯᱮᱲᱟ ᱠᱚ ᱦᱚᱛᱮ ᱛᱮ ᱱᱤᱭᱟᱹ ᱜᱮᱞᱮ ᱜᱟᱯᱟᱞᱢᱟᱨᱟᱣ ᱠᱮᱫᱟ ᱥᱮ ᱯᱟᱹᱴᱷᱩᱣᱟᱹ ᱠᱚᱞᱮ ᱞᱟᱹᱭ ᱵᱩᱡᱷᱟᱹᱣᱟᱫ ᱠᱚᱣᱟ ᱪᱮᱫ ᱞᱮᱠᱟᱛᱮ ᱯᱟᱹᱴᱷᱩᱣᱟᱹ ᱠᱚ ᱚᱞᱚᱜ ᱯᱟᱲᱦᱟᱜ ᱡᱤᱵᱚᱱ ᱨᱮ ᱢᱚᱡᱽ ᱰᱟᱦᱟᱨ ᱨᱮ ᱥᱟᱹᱦᱤ ᱫᱤᱥᱟ ᱛᱮᱠᱚ ᱪᱟᱞᱟᱣ ᱫᱟᱲᱮᱭᱟᱜᱼᱟ᱾ ᱛᱮᱦᱮᱧ ᱵᱚᱱ ᱧᱮᱞ ᱠᱮᱭᱟ ᱚᱞᱚᱜ ᱯᱟᱲᱦᱟᱜ ᱡᱤᱵᱚᱱ ᱨᱮ ᱟᱵᱚᱨᱮᱱ ᱯᱟᱹᱴᱷᱩᱣᱟᱹ ᱠᱚ ᱟᱹᱰᱤ ᱟᱭᱢᱟ ᱥᱮᱫ ᱠᱚ ᱟᱺᱰᱤᱡᱚᱜ ᱠᱟᱱᱟ ᱟᱨ ᱚᱱᱠᱟ ᱥᱮᱫ ᱞᱮᱠᱟᱛᱮ ᱚᱠᱟᱴᱟᱜ ᱴᱟᱨᱜᱮᱴ ᱛᱟᱦᱮᱱᱟ ᱟᱠᱚᱣᱟᱜ ᱜᱳᱞ ᱨᱮ ᱦᱚᱭᱛᱳ ᱵᱟᱠᱚ ᱪᱟᱞᱟᱣ ᱥᱮᱴᱮᱨ ᱫᱟᱲᱮᱭᱟᱜ ᱠᱟᱱ ᱠᱟᱨᱚᱱ ᱛᱮ ᱚᱱᱠᱟᱱᱟᱜ ᱥᱟᱠᱥᱮᱥᱯᱷᱩᱞ ᱡᱤᱵᱚᱱ ᱵᱟᱠᱚ ᱧᱟᱢ ᱫᱟᱲᱮᱭᱟᱜ ᱠᱟᱱᱟ᱾ ᱟᱨ ᱚᱱᱟ ᱠᱟᱨᱚᱱ ᱛᱮ ᱩᱱᱠᱩ ᱯᱟᱹᱴᱷᱩᱣᱟᱹ ᱠᱚ ᱞᱟᱹᱜᱤᱫ ᱛᱮ ᱠᱮᱨᱤᱭᱟᱨ ᱠᱟᱣᱩᱱᱥᱮᱞᱤᱝ ᱟᱥᱩ ᱥᱟᱶᱛᱮ ᱤᱱᱴᱟᱨ ᱠᱚᱞᱮᱡᱽ ᱥᱟᱱᱛᱟᱲ ᱥᱴᱩᱰᱮᱱᱴ ᱤᱭᱩᱱᱤᱭᱚᱱ ᱫᱚᱭ ᱵᱟᱨᱛᱮ ᱠᱮᱫᱟ᱾ ᱟᱨ ᱱᱚᱣᱟ ᱠᱮᱨᱤᱭᱟᱨ ᱠᱟᱣᱩᱱᱥᱮᱞᱤᱝ ᱦᱚᱛᱮ ᱛᱮ ᱱᱚᱣᱟ ᱚᱞᱚᱜ ᱯᱟᱲᱦᱟᱜ ᱡᱤᱭᱚᱱ ᱨᱮ ᱪᱮᱫ ᱞᱮᱠᱟ ᱛᱟᱦᱮᱱ ᱡᱟᱹᱨᱩᱲᱟ, ᱚᱠᱟᱴᱟᱜ ᱰᱟᱦᱟᱨ ᱛᱮ ᱪᱟᱞᱟᱜ ᱡᱟᱹᱨᱩᱲᱟ, ᱪᱮᱫ ᱞᱮᱠᱟ ᱯᱟᱲᱦᱟᱣ ᱠᱟᱛᱮ ᱪᱮᱫ ᱞᱮᱠᱟ ᱪᱮᱫ ᱠᱚ ᱠᱟᱹᱢᱤ ᱠᱟᱹᱥᱱᱤ ᱨᱮ ᱞᱟᱦᱟ ᱠᱟᱛᱮ ᱟᱠᱚᱣᱟᱜ ᱠᱮᱨᱤᱭᱟᱨ ᱠᱚ ᱢᱚᱡᱽᱵᱩᱛ ᱫᱟᱲᱮᱭᱟᱜᱼᱟ, ᱢᱚᱡᱽ ᱠᱚ ᱵᱮᱱᱟᱣ ᱫᱟᱲᱮᱭᱟᱜᱼᱟ, ᱚᱱᱟ ᱠᱚ ᱵᱤᱥᱚᱭ ᱨᱮ ᱟᱹᱰᱤ ᱵᱩᱜᱤ ᱟᱨ ᱢᱚᱡᱽ ᱪᱮᱪᱮᱫᱟᱜ ᱠᱚ ᱩᱱᱠᱩ ᱞᱮ ᱞᱟᱹᱭ ᱫᱟᱲᱮᱭᱟᱫ ᱠᱚᱣᱟ᱾ ᱴᱷᱤᱠ ᱜᱮᱭᱟ, ᱛᱮᱦᱮᱧ ᱱᱚᱰᱮᱱᱟᱜ ᱯᱷᱨᱮᱥᱟᱨᱥ ᱦᱩᱭᱮᱱ ᱞᱮᱠᱟᱜᱮ ᱟᱨ ᱵᱤᱴᱤᱭᱟ ᱨᱮ ᱜᱚᱴᱟ ᱡᱟᱭᱜᱟ ᱨᱮ ᱢᱚᱡᱽ ᱢᱚᱡᱽ ᱯᱷᱨᱮᱥᱟᱨᱥ ᱠᱚ ᱦᱩᱭᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱛᱮᱦᱮᱧ ᱟᱵᱚ ᱥᱟᱱᱛᱟᱲ ᱦᱚᱯᱚᱱ ᱠᱚᱣᱟᱜ ᱢᱤᱫᱴᱮᱱ ᱴᱨᱮᱠ ᱧᱮᱞᱚᱜ ᱠᱟᱱᱟ, ᱥᱴᱮᱴᱟᱥ, ᱪᱮᱫ ᱞᱮᱠᱟ ᱵᱩᱡᱷᱟᱹᱜ ᱠᱟᱱᱟ ᱱᱤᱛᱚᱜ? ᱥᱟᱹᱨᱤᱜᱮ, ᱱᱚᱣᱟ ᱫᱚ ᱯᱩᱱ ᱫᱷᱟᱣᱟᱜ ᱯᱷᱨᱮᱥᱟᱨᱥ ᱢᱤᱴ ᱠᱟᱢ ᱠᱮᱨᱤᱭᱟᱨ ᱠᱟᱣᱩᱱᱥᱮᱞᱤᱝ ᱯᱨᱳᱜᱨᱟᱢ ᱠᱟᱱᱟ, ᱚᱠᱟ ᱫᱚ ᱟᱥᱩᱭᱮ ᱟᱹᱭᱩᱨᱮᱫ ᱠᱟᱱ᱾ ᱟᱨ ᱱᱚᱣᱟ ᱠᱮᱨᱤᱭᱟᱨ ᱠᱟᱣᱩᱱᱥᱮᱞᱤᱝ ᱟᱨ ᱯᱷᱨᱮᱥᱟᱨᱥ ᱯᱨᱳᱜᱨᱟᱢ ᱨᱮ ᱡᱟᱹᱨᱩᱲ ᱜᱮ ᱟᱹᱰᱤ ᱢᱚᱡᱽ ᱢᱤᱫᱴᱮᱱ ᱯᱷᱮᱨᱟᱣ ᱦᱮᱡ ᱠᱟᱱᱟ, ᱞᱟᱦᱟᱱᱛᱤ ᱦᱮᱡ ᱠᱟᱱᱟ᱾ ᱪᱮᱫᱟᱜ ᱡᱮ ᱛᱮᱦᱮᱧ ᱠᱷᱚᱱ 4 ᱠᱷᱚᱱ 5 ᱵᱚᱪᱷᱚᱨ ᱞᱟᱦᱟ ᱜᱮ, ᱟᱹᱰᱤ ᱰᱷᱮᱨ ᱫᱤᱱ ᱞᱟᱦᱟ ᱫᱚ ᱵᱟᱝ, 4 ᱠᱷᱚᱱ 5 ᱵᱚᱪᱷᱚᱨ ᱞᱟᱦᱟ ᱜᱮᱵᱚᱱ ᱧᱮᱞ ᱞᱮᱠᱷᱟᱱ ᱯᱨᱚᱛᱷᱚᱢ ᱚᱠᱟᱴᱟᱜ ᱯᱷᱨᱮᱥᱟᱨᱥ ᱦᱩᱭ ᱞᱮᱱ, ᱩᱱᱨᱮ ᱛᱤᱱᱟᱹᱜ ᱜᱟᱱ ᱥᱴᱩᱰᱮᱱᱴᱥ ᱠᱚ ᱛᱟᱦᱮᱸ ᱠᱟᱱᱟ ᱟᱨ ᱱᱤᱛᱚᱜ ᱚᱠᱟ ᱯᱚᱨᱤᱢᱟᱱ ᱨᱮᱱ ᱥᱴᱩᱰᱮᱱᱴᱥ ᱢᱮᱱᱟᱜ ᱠᱚᱣᱟ, ᱩᱱ ᱚᱠᱛᱚ ᱨᱮᱱ ᱥᱴᱩᱰᱮᱱᱴᱥ ᱠᱚᱣᱟᱜ ᱚᱠᱟ ᱞᱮᱠᱟ ᱠᱚᱱᱯᱷᱤᱰᱮᱱᱥ ᱛᱟᱦᱮᱸ ᱠᱟᱱᱟ, ᱚᱠᱟ ᱞᱮᱠᱟ ᱥᱴᱮᱱᱰᱟᱨᱰ ᱛᱟᱦᱮᱸ ᱠᱟᱱᱟ, ᱟᱨ ᱛᱮᱦᱮᱧ ᱵᱚᱱ ᱧᱮᱞ ᱫᱟᱲᱮᱭᱟᱜ ᱥᱟᱱᱟᱢ ᱠᱚᱜᱮ ᱩᱱᱠᱩᱣᱟᱜ ᱠᱚᱱᱯᱷᱤᱰᱮᱱᱥ, ᱩᱱᱠᱩᱣᱟᱜ ᱥᱴᱮᱱᱰᱟᱨᱰ, ᱩᱱᱠᱩᱣᱟᱜ ᱠᱚᱢᱤᱭᱩᱱᱤᱠᱮᱥᱚᱱ ᱥᱠᱤᱞᱥ, ᱚᱱᱟ ᱠᱚ ᱧᱮᱞ ᱛᱮᱜᱮ ᱵᱚᱱ ᱵᱩᱡᱷᱟᱹᱣ ᱫᱟᱲᱮᱭᱟᱜᱼᱟ ᱚᱠᱟᱴᱟᱜ ᱵᱤᱴᱤᱟᱨ ᱨᱮ ᱚᱠᱟᱴᱟᱜ ᱯᱷᱨᱮᱥᱟᱨᱥ ᱪᱟᱞᱟᱜ ᱠᱟᱱ, ᱚᱱᱟ ᱡᱟᱹᱨᱩᱲ ᱜᱮ ᱡᱚ ᱵᱟᱦᱟᱣᱱᱟ ᱦᱩᱭ ᱠᱟᱱᱟ᱾ ᱟᱨ ᱚᱱᱟ ᱠᱟᱨᱚᱱ ᱛᱮᱜᱮ ᱛᱮᱦᱮᱧ ᱜᱤᱫᱽᱨᱟᱹ ᱠᱚᱣᱟᱜ ᱠᱚᱱᱯᱷᱤᱰᱮᱱᱥ ᱵᱟᱲᱦᱟᱣ ᱟᱠᱟᱱ ᱛᱟᱠᱚᱣᱟ, ᱩᱱᱠᱩᱣᱟᱜ ᱠᱚᱢᱤᱭᱩᱱᱤᱠᱮᱥᱚᱱ ᱥᱠᱤᱞ ᱠᱚ ᱵᱟᱲᱦᱟᱣ ᱟᱠᱟᱱ ᱛᱟᱠᱚᱣᱟ, ᱟᱨ ᱡᱟᱹᱨᱩᱲ ᱜᱮ ᱩᱱᱠᱩᱣᱟᱜ ᱠᱮᱨᱤᱭᱟᱨ ᱦᱚᱸ ᱟᱹᱰᱤ ᱢᱚᱡᱽᱵᱩᱛ, 5-6 ᱵᱚᱪᱷᱚᱨ ᱛᱟᱭᱚᱢ ᱱᱩᱠᱩᱣᱟᱜ ᱵᱚᱱ ᱧᱮᱞ ᱫᱟᱲᱮᱭᱟᱜᱼᱟ, ᱚᱱᱟ ᱟᱞᱮ ᱟᱥ ᱡᱚᱝ ᱞᱮ ᱫᱚᱦᱚᱭᱮᱫ ᱠᱟᱱᱟ᱾ ᱠᱚ ᱵᱤᱥᱚᱭ ᱛᱮ ᱦᱩᱭ ᱞᱮᱱᱟ᱾ ᱛᱮᱦᱮᱧ ᱱᱚᱰᱮ ᱱᱚᱣᱟ ᱦᱟᱨᱟᱯᱩᱛᱟᱹ ᱱᱚᱣᱟ ᱵᱷᱚᱵᱚᱱ ᱨᱮ ᱜᱚᱥᱟᱭᱜᱟᱸᱣ ᱰᱤᱥᱴᱨᱤᱠᱴ ᱞᱟᱛᱟᱨ ᱨᱮ ᱚᱠᱟᱴᱟᱜ ᱢᱮᱱᱟᱜᱼᱟ, ᱜᱚᱥᱟᱭᱜᱟᱸᱣ ᱤᱱᱴᱟᱨ ᱠᱚᱞᱮᱡᱽ, ᱟᱨ ᱱᱚᱣᱟ ᱤᱱᱴᱟᱨ ᱠᱚᱞᱮᱡᱽ ᱞᱟᱛᱟᱨ ᱨᱮ ᱢᱤᱢᱤᱫ ᱠᱚᱞᱮᱡᱽ ᱥᱮ ᱦᱟᱭᱟᱨ ᱥᱮᱠᱮᱱᱰᱟᱨᱤ ᱛᱤᱱᱟᱹᱜ ᱢᱮᱱᱟᱜᱼᱟ, ᱚᱱᱟ ᱥᱴᱩᱰᱮᱱᱴ ᱠᱚᱣᱟᱜ ᱛᱮᱦᱮᱧ ᱯᱷᱨᱮᱥᱟᱨᱥ ᱢᱤᱴ ᱦᱩᱭ ᱞᱮᱱᱟ, ᱠᱚᱢ ᱠᱮᱨᱤᱭᱟᱨ ᱠᱟᱣᱩᱱᱥᱤᱞᱤᱝ ᱦᱩᱭᱱᱟ᱾ ᱟᱨ ᱛᱮᱦᱮᱧ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱡᱚᱛᱷᱮᱥᱴᱚ ᱥᱴᱩᱰᱮᱱᱴᱥ ᱠᱚ ᱥᱮᱴᱮᱨ ᱞᱮᱱᱟ ᱟᱨ ᱠᱚ ᱯᱟᱨᱴᱤᱥᱤᱯᱮᱴ ᱞᱮᱫᱟ᱾ ᱠᱟᱨᱚᱱ ᱛᱮᱦᱮᱧ ᱚᱠᱟᱴᱟᱜ ᱦᱩᱭᱮᱱ, ᱱᱚᱣᱟ ᱫᱚ ᱯᱩᱱ ᱫᱚᱢᱟᱜ ᱜᱚᱥᱟᱭᱜᱟᱸᱣ ᱤᱱᱴᱟᱨ ᱠᱚᱞᱮᱡᱽ ᱨᱮᱭᱟᱜ ᱯᱷᱨᱮᱥᱟᱨᱥ ᱢᱤᱴ ᱠᱟᱱ ᱛᱟᱠᱚᱣᱟ᱾ ᱟᱨ ᱛᱮᱦᱮᱧ ᱱᱚᱰᱮ ᱡᱚᱛᱚ ᱠᱚ ᱯᱟᱨᱴᱤᱥᱤᱯᱮᱴ ᱠᱮᱫᱟ᱾ ᱟᱨ ᱱᱚᱰᱮ ᱥᱮᱞᱮᱫ ᱟᱵᱚᱨᱮᱱ ᱯᱷᱚᱨᱢᱟᱨ GS ᱮ ᱛᱟᱦᱮᱸ ᱠᱟᱱ ᱛᱟᱵᱚᱱᱟ ᱨᱤᱢᱟᱱ ᱥᱚᱨᱮᱱ ᱢᱟᱦᱟᱥᱚᱭ, ᱥᱟᱶ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱚᱠᱚᱭᱴᱟᱜ ᱫᱚ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱥᱳᱞᱮᱢᱟᱱ ᱢᱩᱨᱢᱩ ᱢᱟᱦᱟᱥᱚᱭ ᱛᱟᱦᱮᱸ ᱠᱟᱱᱟ᱾ ᱟᱨ ᱢᱟᱨᱟᱝ ᱯᱮᱲᱟ ᱞᱮᱠᱟᱛᱮ ᱛᱮᱦᱮᱧ ᱱᱚᱰᱮ ᱛᱟᱦᱮᱸ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱜᱮ ᱯᱷᱟᱣᱩᱱᱰᱟᱨ AGS ᱥᱮ ᱱᱤᱛᱚᱜ ᱚᱠᱚᱭᱴᱟᱜ ᱫᱚ ᱮᱰᱵᱟᱭᱡᱟᱨ ᱵᱤᱢᱚᱞ ᱦᱮᱢᱵᱨᱚᱢ ᱢᱟᱦᱟᱥᱚᱭ, ᱩᱱᱤ ᱛᱟᱦᱮᱸ ᱠᱟᱱᱟ᱾ ᱟᱨ ᱛᱮᱦᱮᱧᱟᱜ ᱯᱨᱳᱜᱨᱟᱢ ᱟᱹᱰᱤ ᱢᱚᱡᱽ ᱟᱨ ᱟᱹᱰᱤ ᱵᱩᱜᱤᱛᱮ ᱦᱩᱭᱱᱟ᱾ ᱟᱨ ᱛᱮᱦᱮᱧ ᱟᱵᱚ ᱵᱚᱱ ᱧᱮᱞ ᱠᱟᱛᱮ ᱡᱚᱛᱚ ᱦᱚᱲ ᱞᱮ ᱧᱮᱞ ᱠᱮᱫ ᱠᱚᱣᱟ ᱡᱮ ᱛᱮᱦᱮᱧ ᱱᱤᱛᱚᱜ ᱨᱮᱱ ᱥᱴᱩᱰᱮᱱᱴ ᱟᱹᱰᱤ ᱢᱚᱡᱽ ᱠᱚ ᱯᱟᱨᱴᱤᱥᱤᱯᱮᱴ ᱠᱮᱫᱟ, ᱥᱮ ᱟᱠᱚᱣᱟᱜ ᱚᱠᱟᱴᱟᱜ ᱚᱞᱚᱜ ᱯᱟᱲᱦᱟᱜ ᱡᱤᱭᱚᱱ ᱨᱮ ᱥᱮ ᱚᱠᱟᱴᱟᱜ ᱟᱠᱚᱣᱟᱜ ᱥᱠᱩᱞ ᱞᱟᱭᱤᱯᱷ ᱥᱮ ᱠᱚᱞᱮᱡᱽ ᱞᱟᱭᱤᱯᱷ ᱨᱮᱭᱟᱜ ᱯᱨᱚᱛᱷᱚᱢ ᱚᱠᱟᱴᱟᱜ ᱥᱴᱮᱯ, ᱚᱱᱟ ᱯᱷᱨᱮᱥᱟᱨᱥ ᱢᱤᱴ, ᱚᱱᱟ ᱯᱷᱨᱮᱥᱟᱨᱥ ᱢᱤᱴ ᱨᱮ ᱛᱮᱦᱮᱧ ᱟᱹᱰᱤ ᱢᱚᱡᱽ ᱠᱚ ᱯᱟᱨᱴᱤᱥᱤᱯᱮᱴ ᱠᱮᱫᱟ᱾ ᱚᱱᱟ ᱧᱩᱛᱩᱢ ᱛᱮ ᱥᱟᱱᱟᱢ ᱡᱚᱛᱚ ᱥᱴᱩᱰᱮᱱᱴ ᱠᱚᱜᱮ ᱟᱞᱮ ᱥᱮᱫ ᱠᱷᱚᱱ ᱟᱭᱢᱟ ᱟᱭᱢᱟ ᱥᱟᱨᱦᱟᱣ ᱞᱮ ᱮᱢᱟ ᱠᱚ ᱠᱟᱱᱟ᱾